ᱥᱟᱱᱟᱢ ᱠᱚ ᱡᱚᱦᱟᱨ᱾ ᱱᱤᱛᱚᱜ ᱡᱟᱦᱟᱸᱭ ᱦᱟᱲᱟᱢ ᱵᱚᱱ ᱧᱮᱞᱮ ᱠᱟᱱᱟ ᱵᱷᱤᱰᱤᱭᱳ ᱨᱮ, ᱩᱱᱤ ᱦᱟᱲᱟᱢ ᱫᱚ ᱦᱩᱭᱩᱜ ᱠᱟᱱᱟᱭ ᱤᱧ ᱥᱟᱞᱟᱜ ᱛᱮ ᱡᱟᱦᱟᱸᱭ ᱟᱠᱴᱚᱨ ᱮ ᱠᱚᱨᱟᱣ ᱵᱟᱲᱟᱭ ᱛᱟᱦᱮᱸᱜ ᱟᱭ ᱠᱚᱢᱮᱰᱤ, ᱠᱚᱨᱚ ᱥᱚᱨᱮᱱ, ᱩᱱᱤ ᱫᱚ ᱟᱞᱮ ᱟᱹᱛᱩ ᱨᱤᱱᱤᱡ ᱜᱮ᱾ ᱛᱚ ᱩᱱᱤ ᱜᱚᱲᱚᱢ ᱦᱟᱲᱟᱢ ᱠᱟᱱᱟᱭ᱾ ᱛᱚ ᱱᱤᱛᱚᱜ ᱫᱚ ᱦᱟᱸᱜ ᱱᱚᱣᱟ ᱫᱷᱟᱹᱨᱛᱤ ᱯᱩᱨᱤ ᱠᱷᱚᱱ ᱫᱚ ᱩᱱᱤ ᱫᱚ ᱦᱟᱸᱜ ᱮ ᱥᱟᱦᱟ ᱥᱟᱺᱜᱤᱧ ᱟᱠᱟᱱᱟᱭ᱾ ᱨᱤᱥᱮᱱᱴᱞᱤ ᱩᱱᱤ ᱫᱚ ᱦᱟᱸᱜ ᱮ ᱵᱚᱸᱜᱟ ᱛᱟᱞᱟ ᱟᱠᱟᱱᱟᱭ᱾ ᱟᱞᱮ ᱟᱹᱛᱩ ᱨᱤᱱᱤᱡ ᱥᱤᱱᱤᱭᱚᱨ ᱢᱳᱥᱴ ᱯᱟᱨᱥᱚᱱ ᱮ ᱛᱟᱦᱮᱸ ᱠᱟᱱᱟᱭ᱾ ᱚᱱᱟ ᱥᱟᱞᱟᱜ ᱛᱮ ᱡᱷᱚᱛᱚ ᱦᱚᱲ ᱜᱮ ᱴᱷᱩᱲᱠᱩ ᱦᱟᱲᱟᱢ ᱢᱮᱱᱛᱮ ᱠᱚ ᱦᱚᱦᱚᱣᱟᱭ ᱛᱟᱦᱮᱸᱜᱼᱟ᱾ ᱛᱚ ᱩᱱᱠᱤᱱᱟᱜ ᱢᱮᱢᱳᱨᱤ ᱞᱮᱠᱟᱛᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱟᱪᱪᱷᱟ, ᱫᱟᱸᱥᱟᱭ᱾ ᱦᱮᱸ, ᱫᱟᱸᱥᱟᱭ ᱢᱤᱫ ᱯᱚᱫ, ᱦᱳᱭ᱾ ᱯᱩᱭᱞᱩ ᱚᱠᱟ ᱟᱨᱟᱢᱵᱚ ᱡᱚᱦᱚᱜ ᱥᱮᱨᱮᱧ ᱟᱠᱚ᱾ ᱫᱮᱵᱤ ᱨᱮ ᱫᱩᱨᱜᱟᱹ ᱫᱚ ᱠᱤᱱ ᱚᱰᱚᱠᱮᱱᱟ ᱨᱮ, ᱫᱮᱵᱤ ᱨᱮ ᱫᱩᱨᱜᱟᱹ ᱫᱚ ᱠᱤᱱ ᱵᱟᱦᱮᱨᱮᱱᱟ ᱨᱮ᱾ ᱚᱰᱚᱠᱚᱜ ᱠᱟᱱᱟ ᱠᱚ᱾ ᱟᱪᱪᱷᱟ, ᱟᱪᱪᱷᱟ, ᱟᱪᱪᱷᱟ᱾ ᱩᱱ ᱡᱚᱠᱷᱟᱜ ᱫᱚᱠᱚ ᱚᱰᱚᱠᱚᱜ ᱠᱟᱱᱟ᱾ ᱚᱰᱚᱠᱚᱜ ᱡᱚᱦᱚᱜ ᱱᱚᱣᱟ ᱥᱮᱨᱮᱧ ᱫᱚ ᱦᱩᱭᱩᱜᱼᱟ᱾ ᱦᱳᱭ᱾ ᱫᱮᱵᱤ ᱫᱩᱨᱜᱟᱹ, ᱦᱮᱸ᱾ ᱫᱮᱵᱤ ᱫᱩᱨᱜᱟᱹ ᱚᱠᱟ ᱦᱤᱞᱳᱜ ᱚᱰᱚᱠᱮᱱᱟ? ᱵᱮᱞ ᱵᱩᱴᱟᱹ ᱨᱮ ᱠᱤᱱ ᱚᱰᱚᱠᱮᱱᱟ ᱨᱮ, ᱠᱟᱣᱨᱟ ᱠᱚᱲᱟ ᱨᱮ ᱠᱤᱱ ᱵᱟᱦᱮᱨᱮᱱᱟ ᱨᱮ, ᱪᱮᱛᱮ ᱞᱟᱹᱜᱤᱫ ᱫᱚ ᱠᱤᱱ ᱚᱰᱚᱠᱮᱱᱟ ᱨᱮ᱾ ᱱᱚᱝᱠᱟ ᱠᱟᱛᱷᱟ᱾ ᱟᱹᱰᱤ ᱫᱤᱱᱤᱧ ᱵᱟᱦᱟᱭᱮᱱᱟ᱾ ᱟᱹᱰᱤ ᱫᱤᱱ, ᱟᱹᱰᱤ ᱫᱤᱱ, ᱦᱳᱭ, ᱦᱳᱭ, ᱦᱳᱭ᱾ ᱱᱚᱣᱟ ᱦᱟᱸᱜ ᱟᱵᱚᱣᱟᱜ ᱫᱟᱲᱮ ᱦᱚᱲ ᱠᱚ ᱜᱚᱡ ᱮᱱ ᱫᱚ᱾ ᱦᱳᱭ, ᱦᱳᱭ, ᱴᱷᱤᱠ, ᱴᱷᱤᱠ, ᱴᱷᱤᱠ᱾ ᱫᱟᱲᱮ ᱦᱚᱲ ᱠᱚ ᱜᱚᱡ ᱮᱱᱟ ᱟᱹᱰᱤ ᱫᱤᱱ᱾ ᱵᱟᱥ, ᱵᱟᱥ᱾ ᱟᱫᱚ ᱢᱩᱪᱟᱹᱫ ᱵᱮᱲᱟ ᱨᱮᱱᱟᱜ ᱢᱩᱪᱟᱹᱫ ᱠᱩᱠᱞᱤ ᱨᱚᱯᱚᱲ᱾ ᱟᱫᱚ ᱢᱩᱪᱟᱹᱫ ᱵᱮᱲᱟ ᱨᱮᱱᱟᱜ ᱢᱩᱪᱟᱹᱫ ᱠᱩᱠᱞᱤ ᱨᱚᱯᱚᱲ ᱠᱟᱱ ᱛᱟᱵᱚᱱᱟ᱾ ᱟᱪᱪᱷᱟ, ᱴᱷᱤᱠ ᱜᱮᱭᱟ᱾ ᱱᱤᱭᱟᱹ ᱯᱚᱨᱮ ᱫᱚ ᱦᱟᱸᱜ ᱟᱫᱚ ᱦᱟᱸᱜ ᱢᱟᱢᱟ ᱦᱟᱲᱟᱢᱮᱱ ᱛᱟᱵᱚᱱᱟ᱾ ᱟᱫᱚ ᱦᱟᱸᱜ ᱟᱵᱚ ᱟᱹᱛᱩ ᱨᱤᱱᱤᱡ ᱦᱟᱸᱜ ᱢᱟᱨᱟᱝ ᱦᱟᱲᱟᱢ, ᱯᱩᱨᱩᱫᱷᱩᱞ ᱦᱟᱲᱟᱢ ᱠᱚ ᱢᱮᱛᱟ ᱠᱚᱣᱟ ᱡᱟᱦᱟᱸ᱾ ᱦᱮᱸ᱾ ᱟᱢ ᱜᱮ ᱦᱟᱸᱜ ᱟᱫᱚ᱾ ᱱᱚᱣᱟ ᱟᱞᱮ ᱢᱟ ᱦᱟᱸᱜ ᱦᱟᱲᱟᱢ ᱦᱚᱧ ᱧᱮᱞ ᱟᱠᱟᱫ ᱠᱚᱣᱟ, ᱟᱢᱟᱜ ᱠᱟᱛᱷᱟ ᱫᱚ ᱦᱟᱸᱜ ᱠᱚ ᱩᱭᱦᱟᱹᱨ ᱜᱮᱭᱟ, ᱡᱚᱛᱚ ᱜᱮ ᱟᱞᱮ ᱠᱚᱦᱚᱸ ᱞᱮ ᱩᱭᱦᱟᱹᱨᱟ, ᱟᱹᱰᱤ ᱫᱤᱱᱮᱢ ᱵᱟᱧᱪᱟᱣᱮᱱᱟ ᱥᱮ᱾ ᱦᱳᱭ, ᱴᱷᱤᱠ᱾ हम तो ड्रामे का आदमी नहीं है। हाँ। हम देश घुमा है। अच्छा। बहुत। हाँ, हाँ। बहुत चीज दिखा है हम। हाँ, हाँ। अरे, ड्रामे का आदमी नहीं है? नहीं। अच्छा, अच्छा। हम साथ में जाएगा, चला, हम देखा देगा। हाँ, किधर किधर घुमा था? बिहार। बिहार, बंगाल, उड़ीसा, झारखंड, हाँ जी। चारों तरफ घूम गया। जी। अच्छा। बड़ा खतरनाक आदमी हो तुम। बिहार में 6 महीना मैं रहा है। 6 महीना? हाँ। अच्छा, अच्छा। हाँ, 6 उधर महीना। अच्छा नहीं लगा का? नहीं। नहीं लगा? बिहार देश में भागा है। अच्छा, अच्छा। हाँ, हाँ। उसका ᱵᱟᱠᱚ ᱟᱲᱟᱜ ᱤᱧᱟ ᱢᱮᱱᱛᱮ, ᱦᱮᱸ, ᱱᱩᱭ ᱜᱤᱫᱽᱨᱟᱹ ᱟᱢ ᱦᱚᱯᱚᱱ ᱵᱟ, ᱟᱪᱪᱷᱟ᱾ ᱢᱮᱱ ᱠᱮᱫᱟ ᱠᱚ ᱱᱚᱰᱮ ᱫᱚᱦᱚᱭᱟ᱾ ᱵᱟᱝ, ᱵᱟᱹᱧ ᱮᱢᱟ, ᱵᱟᱹᱧ ᱮᱢᱟ, ᱵᱟᱹᱧ ᱮᱢᱟ᱾ ᱚᱸᱰᱮ ᱡᱚᱦᱟᱨ ᱵᱟᱵᱟ, ᱚᱠᱟ ᱡᱟᱦᱟᱸ ᱟᱪᱪᱷᱟ᱾ नहीं, नहीं देंगे, हम नहीं दे सकते हैं। हाँ, नहीं देंगे बच्चा। अच्छा, अच्छा। ये छोटा बच्चा है, हम नहीं देंगे। अरे, अरे, ᱚᱱᱟ ᱵᱮᱯᱟᱨ ᱛᱮ᱾ ରହିଲା ଗୋଟେ ଫ୍ୟୁଚର ପାଇଁ ବସେଇଥିଲୁ ବୋଲି ଆଉ। ଦେଖିବ, ସିଏ ସ୍ୱର୍ଗରୁ ଦେଖିବ ତତେ।